ᱱᱚᱣᱟ ᱪᱷᱤᱞᱠᱟᱹᱣ 5.0, ᱢᱮᱱᱫᱚ ᱛᱮᱦᱮᱧ ᱟᱹᱭᱩᱵ ᱵᱮᱲᱟ ᱡᱟᱦᱟᱸ ᱨᱮ ᱯᱟᱨᱯᱷᱚᱨᱢᱮᱱᱥ ᱦᱩᱭᱩᱜᱼᱟ, ᱚᱱᱟ ᱥᱴᱮᱡᱽ ᱵᱚᱱ ᱧᱮᱞ ᱫᱟᱲᱮᱭᱟᱜ ᱠᱟᱱᱟ᱾ ᱱᱚᱣᱟ ᱠᱤᱴ ᱨᱮᱱᱟᱜ ᱥᱴᱮᱰᱤᱭᱟᱢ ᱠᱟᱱᱟ᱾ ᱟᱨ ᱥᱴᱮᱡᱽ ᱴᱷᱟᱹᱣᱠᱟᱹ ᱥᱟᱺᱦᱤᱡ ᱫᱚ ᱯᱩᱨᱟᱹ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱦᱤᱥᱟᱹᱵ ᱛᱮ ᱢᱮᱱᱟᱜᱼᱟ᱾ ᱚᱱᱟ ᱥᱟᱶᱛᱮ ᱥᱟᱯᱲᱟᱣ ᱪᱮᱫ ᱞᱮᱠᱟ ᱦᱩᱭ ᱠᱟᱱᱟ, ᱡᱟᱦᱟᱸ ᱛᱤᱱᱟᱹᱜ ᱧᱮᱧᱮᱞᱤᱭᱟᱹ ᱠᱚ ᱦᱤᱡᱩᱜᱼᱟ ᱩᱱᱠᱩ ᱞᱟᱹᱜᱤᱫ ᱦᱩᱭ ᱠᱟᱱᱟ ᱱᱚᱣᱟ ᱢᱟᱹᱪᱤ ᱠᱚ ᱟᱹᱰᱤᱜᱟᱱ ᱦᱟᱱᱛᱮ ᱨᱮ ᱛᱟᱭᱚᱢ ᱨᱮ ᱢᱮᱱᱟᱜᱼᱟ, ᱟᱹᱣᱨᱤ ᱵᱤᱞᱚᱜᱼᱟ᱾ ᱡᱟᱦᱟᱸ ᱛᱤᱱᱟᱹᱜ ᱵᱤᱞ ᱟᱠᱟᱱᱟ, ᱵᱤᱞ ᱴᱷᱤᱠ ᱟᱠᱟᱱᱟ᱾ ᱡᱟᱦᱟᱸ ᱛᱤᱱᱟᱹᱜ ᱦᱚᱲ ᱦᱤᱡᱩᱜ ᱨᱮᱦᱚᱸ ᱡᱟᱦᱟᱸ ᱞᱮᱠᱟᱱᱟᱜ ᱮᱴᱠᱮᱴᱚᱬᱮ ᱵᱟᱹᱱᱩᱜ ᱟᱠᱟᱫᱼᱟ᱾ ᱪᱷᱤᱞᱠᱟᱹᱣ ᱩᱱᱫᱤᱱ ᱠᱷᱚᱱ ᱡᱟᱦᱟᱸ ᱞᱮᱠᱟ ᱦᱤᱥᱟᱹᱵ ᱛᱮ ᱟᱡᱟᱜ ᱠᱟᱹᱢᱤ ᱦᱚᱨᱟᱭ ᱛᱚᱨᱟᱣ ᱟᱹᱜᱩ ᱟᱠᱟᱫ, ᱱᱤᱛᱚᱜ ᱟᱨ ᱢᱤᱫ ᱯᱟᱹᱣᱲᱤ ᱞᱟᱦᱟ ᱠᱟᱛᱮᱫ ᱟᱨᱦᱚᱸ ᱩᱱᱟᱹᱜ ᱱᱟᱯᱟᱭ ᱜᱮ ᱠᱟᱹᱢᱤ ᱛᱚᱨᱟᱣᱟᱭ᱾ ᱟᱯᱮ ᱠᱚᱣᱟᱜ ᱥᱚᱯᱚᱦᱚᱫ ᱟᱨ ᱢᱤᱫ ᱫᱷᱟᱣ ᱪᱷᱤᱞᱠᱟᱹᱣ ᱮ ᱠᱷᱚᱡᱚᱜ ᱠᱟᱱᱟ᱾ ᱚᱞ ᱳᱰᱤᱥᱟ ᱟᱹᱫᱤᱵᱟᱹᱥᱤ ᱯᱷᱳᱨᱟᱢ ᱯᱟᱥᱴᱟ ᱥᱮᱱ ᱠᱷᱚᱱ ᱱᱚᱣᱟ ᱥᱟᱯᱲᱟᱣ ᱟᱠᱟᱱ ᱠᱟᱹᱢᱤ ᱦᱚᱨᱟ ᱟᱯᱮ ᱠᱚᱣᱟᱜ ᱥᱚᱯᱚᱦᱚᱫ ᱧᱟᱢ ᱞᱮᱠᱷᱟᱱ ᱟᱨᱦᱚᱸ ᱢᱤᱫ ᱫᱷᱟᱣ ᱜᱮᱞᱮ ᱵᱤᱞᱤᱜᱼᱟ᱾ ᱟᱨ ᱱᱤᱛᱚᱜ ᱠᱤᱪᱷᱤ ᱜᱟᱱ ᱦᱩᱰᱤᱧ ᱧᱚᱜ ᱯᱟᱞᱮᱱ ᱠᱟᱹᱢᱤ ᱠᱚ ᱡᱟᱦᱟᱸ ᱵᱟᱹᱠᱤ ᱢᱮᱱᱟᱜᱼᱟ, ᱡᱟᱦᱟᱸ ᱞᱮᱠᱟ ᱪᱮᱭᱟᱨ ᱥᱟᱯᱷᱟ ᱨᱮᱱᱟᱜ, ᱤᱱᱟᱹᱜᱮ ᱦᱩᱭ ᱠᱟᱱᱟ, ᱵᱟᱝᱠᱷᱟᱱ ᱮᱨᱮᱧᱡᱽᱢᱮᱱᱴ ᱠᱚᱢᱯᱞᱤᱴ ᱟᱠᱟᱱᱟ, ᱯᱩᱨᱟᱹᱣ ᱠᱟᱱᱟ᱾ ᱱᱚᱰᱮ ᱡᱩᱫᱤ ᱚᱰᱤᱭᱮᱱᱥ ᱪᱮᱫ ᱞᱮᱠᱟ ᱵᱚᱱ ᱧᱮᱞᱟ, ᱥᱴᱮᱡᱽ ᱛᱟᱦᱮᱸᱭᱮᱱᱟ ᱱᱚᱰᱮ᱾ ᱟᱨ ᱥᱴᱮᱡᱽ ᱨᱮᱱᱟᱜ ᱤᱧ ᱡᱟᱦᱟᱸ ᱯᱟᱥᱴᱟ ᱥᱮᱱ ᱠᱷᱚᱱ ᱤᱧ ᱛᱤᱸᱜᱩ ᱠᱟᱱᱟ, ᱚᱱᱟ ᱨᱮᱱᱟᱜ ᱡᱚᱡᱚᱢ ᱯᱟᱥᱴᱟ ᱨᱮ, ᱢᱮᱱᱫᱚ ᱱᱚᱣᱟ ᱯᱟᱥᱴᱟ ᱨᱮ, ᱱᱚᱣᱟ ᱯᱟᱥᱴᱟ ᱨᱮᱫᱚ ᱱᱚᱣᱟ ᱡᱟᱦᱟᱸ ᱜᱮᱞᱟᱨᱤ ᱢᱮᱱᱟᱜ ᱟᱠᱟᱫᱼᱟ, ᱱᱚᱣᱟ ᱯᱟᱥᱴᱟ ᱨᱮ, ᱚᱱᱟ ᱛᱟᱭᱚᱢ ᱯᱟᱥᱴᱟ ᱨᱮ ᱣᱟᱥᱨᱩᱢ ᱢᱮᱱᱟᱜ ᱟᱠᱟᱫᱼᱟ᱾ ᱚᱱᱟ ᱠᱚᱨᱮᱱᱟᱜ ᱮᱴᱠᱮᱴᱚᱬᱮ ᱵᱟᱝ ᱦᱩᱭᱩᱜᱼᱟ᱾ ᱟᱨ ᱚᱱᱟ ᱥᱟᱶ ᱥᱟᱶᱛᱮ ᱱᱚᱜᱼᱚᱭ ᱥᱟᱢᱟᱝ ᱨᱮᱵᱚᱱ ᱧᱮᱞ ᱫᱟᱲᱮᱭᱟᱜ ᱠᱟᱱᱟ, ᱯᱩᱸᱰ ᱫᱷᱟᱨᱟ ᱜᱮ ᱡᱟᱦᱟᱸ ᱧᱮᱞᱚᱜ ᱠᱟᱱᱟ, ᱚᱱᱟ ᱡᱟᱭᱜᱟ ᱨᱮ ᱫᱟᱜ ᱨᱮᱱᱟᱜ ᱵᱮᱵᱚᱥᱛᱷᱟ ᱢᱮᱱᱟᱜ ᱟᱠᱟᱫᱼᱟ᱾ ᱟᱨ ᱚᱱᱟ ᱥᱟᱶᱛᱮ ᱛᱤ ᱟᱹᱨᱩᱵᱚᱜ ᱠᱚᱨᱮᱱᱟᱜ ᱵᱚᱱᱫᱳᱵᱚᱥᱛ ᱚᱸᱰᱮ ᱦᱩᱭ ᱠᱟᱱᱟ, ᱡᱟᱦᱟᱸ ᱨᱮ ᱚᱸᱰᱮ ᱯᱤᱝᱠ ᱠᱟᱞᱟᱨᱟᱜ ᱪᱤᱨ ᱧᱮᱞᱚᱜ ᱠᱟᱱᱟ, ᱡᱷᱟᱱᱰᱟ ᱧᱮᱞᱚᱜ ᱠᱟᱱᱟ᱾ ᱟᱨ ᱚᱱᱟ ᱥᱟᱶᱛᱮ ᱱᱚᱣᱟ ᱯᱟᱥᱴᱟ ᱨᱮᱦᱚᱸ ᱫᱟᱜ ᱨᱮᱱᱟᱜ ᱵᱮᱵᱚᱥᱛᱷᱟ ᱯᱩᱨᱟᱹ ᱮᱠᱫᱚᱢ ᱥᱚᱡᱷᱮ ᱞᱮᱸᱜᱟ ᱡᱚᱡᱚᱢ ᱡᱟᱦᱟᱸ ᱥᱮᱱ ᱜᱮᱵᱚᱱ ᱪᱟᱞᱟᱜᱼᱟ, ᱵᱮᱠ ᱥᱟᱭᱤᱰ ᱨᱮ ᱜᱚᱴᱟ ᱨᱮᱜᱮ ᱱᱚᱣᱟ ᱨᱮᱱᱟᱜ ᱥᱟᱯᱲᱟᱣ ᱦᱩᱭ ᱠᱟᱱᱟ᱾ ᱯᱷᱞᱟᱰ ᱞᱟᱭᱤᱴᱥ ᱢᱮᱱᱟᱜ ᱟᱠᱟᱫᱼᱟ, ᱱᱚᱣᱟ ᱢᱤᱫᱴᱟᱝ, ᱱᱚᱛᱮ ᱨᱮ ᱢᱤᱫᱴᱟᱝ, ᱱᱚᱛᱮ ᱨᱮ ᱢᱤᱫᱴᱟᱝ, ᱟᱨ ᱱᱚᱰᱮ᱾ ᱨᱟᱹᱥᱠᱟᱹ ᱟᱯᱮ ᱠᱚᱣᱟᱜ ᱟᱨᱦᱚᱸ ᱯᱟᱞᱮᱱ ᱵᱟᱹᱲᱛᱤᱜᱼᱟ ᱡᱟᱦᱟᱸ ᱛᱤᱱ ᱡᱚᱠᱷᱚᱱ ᱯᱮ ᱥᱮᱴᱮᱨᱚᱜᱼᱟ ᱯᱮ᱾ ᱢᱟᱱᱚᱛᱟᱱ ᱠᱟᱫᱮ ᱥᱚᱨᱮᱱ, ᱡᱟᱦᱟᱸᱭ ᱱᱚᱣᱟ ᱠᱟᱹᱢᱤ ᱦᱚᱨᱟ ᱞᱟᱲᱟᱣᱱᱟ ᱨᱮ ᱟᱹᱰᱤᱜᱟᱱ ᱟᱡᱟᱜ ᱥᱚᱯᱚᱦᱚᱫ ᱢᱮᱱᱟᱜ ᱟᱠᱟᱫᱼᱟ, ᱢᱤᱫ ᱞᱮᱠᱟᱛᱮ ᱟᱡ ᱡᱟᱦᱟᱸ ᱞᱮᱠᱟᱭ ᱛᱚᱨᱟᱣᱮᱜᱼᱟ ᱟᱨ ᱡᱟᱦᱟᱸ ᱞᱮᱠᱟ ᱦᱤᱥᱟᱹᱵ ᱛᱮ ᱪᱷᱤᱞᱠᱟᱹᱣ ᱨᱮᱱᱟᱜ ᱴᱤᱢ ᱱᱤᱛᱚᱜ ᱮ ᱛᱚᱨᱟᱣᱮᱜᱼᱟ, ᱡᱟᱦᱟᱸ ᱛᱤᱱᱟᱹᱜ ᱜᱮ ᱢᱮᱱᱟᱜ ᱠᱚᱣᱟ ᱠᱳᱨ ᱢᱮᱢᱵᱟᱨᱥ ᱡᱟᱦᱟᱸ ᱞᱮᱠᱟ ᱠᱚ ᱠᱟᱹᱢᱤᱭᱮᱜᱼᱟ, ᱟᱨ ᱟᱯᱮ ᱠᱚᱣᱟᱜ ᱥᱚᱯᱚᱦᱚᱫ ᱧᱟᱢ ᱠᱟᱛᱮᱫ ᱚᱱᱟ ᱠᱟᱹᱢᱤ ᱨᱮᱱᱟᱜ ᱞᱟᱸᱜᱟ ᱵᱟᱝ ᱵᱩᱡᱷᱟᱹᱜᱼᱟ, ᱚᱱᱟ ᱠᱚᱦᱚᱸ ᱢᱮᱴᱟᱜᱼᱟ᱾ ᱱᱚᱣᱟ ᱥᱴᱮᱡᱽ ᱠᱟᱱᱟ, ᱠᱟᱫᱮ ᱫᱟ ᱴᱷᱮᱱ ᱠᱷᱚᱱᱤᱧ ᱟᱥᱚᱜᱼᱟ, ᱠᱟᱹᱡ ᱛᱟᱞᱟᱝ, ᱢᱮᱱᱟᱹᱧ, ᱱᱮᱣᱛᱟ ᱜᱤᱨᱟᱹ ᱢᱟ ᱤᱧ ᱯᱟᱥᱴᱟ ᱥᱮᱱ ᱠᱷᱚᱱ ᱛᱟᱦᱮᱱ ᱠᱟᱱᱟ᱾ ᱠᱟᱫᱮ ᱫᱟ ᱦᱚᱸ ᱱᱚᱣᱟ ᱠᱟᱛᱷᱟ ᱜᱮ ᱞᱟᱹᱭᱮᱫ ᱛᱟᱦᱮᱱᱮ᱾ ᱛᱚ, ᱡᱚᱦᱟᱨ ᱜᱮ ᱥᱟᱱᱟᱢ ᱠᱚ, ᱱᱚᱣᱟ ᱪᱷᱤᱞᱠᱟᱹᱣ ᱟᱠᱷᱲᱟ ᱠᱷᱚᱱ ᱥᱟᱱᱟᱢ ᱦᱚᱲ ᱟᱹᱰᱤ ᱨᱟᱹᱥᱠᱟᱹ ᱠᱩᱥᱤ ᱛᱮᱞᱮ ᱱᱮᱣᱛᱟᱭᱮᱫ ᱯᱮᱭᱟ ᱡᱮ ᱪᱷᱤᱞᱠᱟᱹᱣ ᱨᱮ ᱦᱤᱡᱩᱜ ᱢᱟ, ᱪᱷᱤᱞᱠᱟᱹᱣ 5.0 ᱨᱮ ᱦᱤᱡᱩᱜ ᱢᱟ ᱟᱨ ᱡᱚᱛᱚ ᱦᱚᱲ ᱛᱮᱵᱚᱱ ᱧᱮᱞ ᱥᱟᱸᱜᱮᱭᱟ᱾ ᱟᱨ ᱪᱮᱫ ᱞᱮᱠᱟ ᱱᱤᱭᱟᱹ ᱫᱚ ᱦᱩᱭᱩᱜ ᱠᱟᱱᱟ, ᱵᱟᱨ ᱯᱮ ᱥᱮᱨᱢᱟ ᱠᱷᱚᱱ ᱟᱞᱮ ᱱᱚᱣᱟ ᱪᱷᱤᱞᱠᱟᱹᱣ ᱵᱟᱞᱮ ᱠᱚᱨᱟᱣ ᱫᱟᱲᱮᱭᱟᱜ ᱠᱟᱱ ᱛᱟᱦᱮᱸᱫ᱾ ᱚᱱᱟ ᱤᱫᱤ ᱠᱟᱛᱮ ᱱᱤᱭᱟᱹ ᱫᱷᱟᱣ ᱟᱹᱰᱤ ᱨᱟᱹᱥᱠᱟᱹ ᱟᱨ ᱟᱹᱰᱤ ᱠᱩᱥᱤ ᱛᱮ ᱡᱟᱦᱟᱸ ᱛᱤᱱᱟᱹᱜ ᱜᱮ ᱟᱞᱮ ᱪᱷᱤᱞᱠᱟᱹᱣ ᱨᱮᱱ ᱯᱷᱮᱢᱤᱞᱤ ᱢᱮᱢᱵᱟᱨ ᱢᱮᱱᱟᱜ ᱞᱮᱭᱟ, ᱩᱱᱠᱩ ᱢᱮᱥᱟ ᱠᱟᱛᱮ ᱱᱚᱣᱟ ᱯᱨᱳᱜᱨᱟᱢ ᱞᱮ ᱥᱟᱯᱲᱟᱣ ᱟᱠᱟᱫᱼᱟ᱾ ᱟᱨ ᱟᱯᱮ ᱡᱚᱛᱚ ᱦᱚᱲ ᱯᱮ ᱦᱤᱡᱩᱜᱼᱟ, ᱚᱱᱟ ᱢᱮᱱᱛᱮ ᱟᱥᱟ ᱠᱟᱛᱮ ᱟᱞᱮ ᱱᱤᱱᱟᱹᱜ ᱜᱮᱞᱮ ᱟᱥᱟᱜ ᱠᱟᱱᱟ ᱪᱮ ᱵᱟᱝᱟ ᱟᱯᱮ ᱦᱮᱡ ᱠᱟᱛᱮ ᱪᱷᱤᱞᱠᱟᱹᱣ ᱯᱮ ᱧᱮᱞ ᱥᱟᱸᱜᱮᱭᱟ, ᱚᱱᱟᱜᱮ ᱨᱚᱲ ᱠᱟᱛᱮ ᱱᱚᱰᱮ ᱞᱤᱧ ᱢᱩᱪᱟᱹᱫᱮᱜᱼᱟ᱾ ᱢᱟ ᱛᱚᱵᱮ ᱡᱚᱦᱟᱨ ᱜᱮ, ᱫᱷᱤᱱᱟᱹᱝ ᱵᱚᱱ ᱧᱟᱯᱟᱢᱟ᱾ ᱮᱠᱟᱞ, ᱮᱠᱟᱞ, ᱧᱟᱯᱟᱢ ᱟᱵᱚᱱ᱾ ᱠᱟᱹᱡ ᱛᱟᱞᱟᱝ ᱥᱴᱮᱡᱽ ᱪᱮᱛᱟᱱ ᱥᱮᱱ ᱦᱚᱸ ᱥᱮᱱ ᱧᱚᱜᱚᱜ ᱟᱹᱧ᱾ ᱪᱮᱫ ᱞᱮᱠᱟ ᱦᱤᱥᱟᱹᱵ ᱛᱮ ᱡᱟᱦᱟᱸ ᱛᱤᱱᱟᱹᱜ ᱯᱟᱨᱯᱷᱚᱨᱢᱟᱨ ᱢᱮᱱᱟᱜ ᱠᱚᱣᱟ, ᱩᱱᱠᱩ ᱪᱮᱫ ᱞᱮᱠᱟᱛᱮ ᱱᱤᱛᱚᱜ ᱱᱟᱦᱟᱜ ᱛᱤᱱᱟᱹᱜ ᱟᱠᱚᱣᱟᱜ ᱥᱟᱹᱦᱩᱞᱤᱭᱟᱹᱛ ᱞᱟᱹᱜᱤᱫ ᱪᱮᱫ ᱞᱮᱠᱟ ᱦᱩᱭ ᱠᱟᱱᱟ, ᱱᱚᱣᱟ ᱵᱚᱱ ᱧᱮᱞ ᱫᱟᱲᱮᱭᱟᱜ ᱠᱟᱱᱟ᱾ ᱱᱚᱣᱟ ᱫᱚ ᱥᱟᱨᱯᱷᱮᱥ ᱮᱨᱤᱭᱟ ᱠᱟᱱᱟ, ᱱᱚᱣᱟ ᱱᱚᱰᱮ ᱠᱷᱚᱱ᱾ ᱟᱨ ᱱᱚᱣᱟ ᱫᱚ LED ᱠᱟᱱᱟ, 60x40 ᱨᱮᱱᱟᱜ ᱵᱮᱠ ᱥᱟᱭᱤᱰ ᱨᱮ᱾ ᱟᱨ ᱱᱚᱣᱟ ᱯᱩᱨᱟᱹ ᱛᱤᱱᱟᱹᱜ ᱢᱟᱨᱟᱝ ᱥᱴᱮᱡᱽ ᱠᱟᱱᱟ, ᱧᱮᱞᱟᱵᱚᱱ᱾ ᱤᱧ ᱡᱷᱚᱛᱚ ᱠᱷᱚᱱ ᱛᱟᱭᱚᱢ ᱩᱛᱟᱹᱨᱤᱧ ᱦᱤᱡᱩᱜᱼᱟ ᱟᱨ ᱱᱚᱣᱟ ᱵᱷᱤᱭᱩ ᱵᱚᱱ ᱧᱮᱞ ᱧᱚᱜᱟ᱾ ᱟᱯᱮ ᱠᱚᱣᱟᱜ ᱛᱟᱺᱜᱤ ᱨᱮᱞᱮ ᱛᱟᱦᱮᱸᱭᱮᱱᱟ, ᱱᱮᱣᱛᱟ ᱛᱟᱦᱮᱸᱭᱮᱱᱟ᱾ ᱢᱟ ᱛᱚᱵᱮ, ᱥᱤᱸᱜᱟᱹᱲ 5 ᱴᱟᱲᱟᱝ ᱚᱠᱛᱚ ᱵᱚᱱ ᱧᱟᱯᱟᱢᱟ᱾